ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱵᱮᱱᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱟᱵᱞᱩ ᱥᱚᱨᱮᱱ ᱜᱚᱢᱠᱮᱭᱟᱜ ᱚᱞ ᱥᱨᱩᱛᱤ ᱠᱟᱹᱦᱱᱤ ᱵᱟᱫᱚᱞ ᱵᱟᱦᱟ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱨᱩᱛᱤ ᱠᱟᱹᱦᱱᱤ ᱵᱟᱫᱚᱞ ᱵᱟᱦᱟ᱾ ᱟᱛᱳ ᱧᱩᱛᱩᱢ ᱫᱚ ᱞᱤᱸᱫᱤᱨ ᱜᱷᱩᱴᱩ᱾ ᱚᱱᱟ ᱟᱛᱳ ᱨᱤᱱᱤᱡ ᱜᱮ ᱢᱤᱫ ᱨᱮᱸᱜᱮᱡ ᱢᱩᱨᱩᱠ ᱦᱚᱲ ᱵᱟᱫᱚᱞ ᱥᱚᱨᱮᱱ, ᱮᱨᱟ ᱵᱟᱦᱟ ᱥᱚᱨᱮᱱ, ᱦᱚᱯᱚᱱ ᱮᱨᱟ ᱨᱤᱞᱟᱹᱢᱟᱞᱟ ᱥᱚᱨᱮᱱ᱾ ᱢᱤᱫ ᱠᱟᱛᱷᱟ ᱛᱮ ᱢᱤᱫ ᱮᱨᱟ ᱟᱨ ᱢᱤᱫ ᱦᱚᱯᱚᱱ ᱮᱨᱟ ᱟᱛᱮ ᱦᱩᱰᱤᱧ ᱢᱟᱪᱷᱟ ᱥᱩᱞᱩᱠ ᱥᱚᱝᱥᱟᱨ ᱱᱟᱯᱟᱭ ᱛᱮᱜᱮ ᱪᱟᱞᱟᱜ ᱠᱟᱱ ᱨᱮᱦᱚᱸ, ᱟᱫᱚ ᱦᱚᱯᱚᱱ ᱮᱨᱟᱭ ᱦᱟᱨᱟ ᱡᱩᱣᱟᱹᱱ ᱟᱠᱟᱱᱟ᱾ ᱚᱱᱟᱛᱮ ᱵᱟᱫᱚᱞ ᱫᱚ ᱪᱟᱥ ᱠᱟᱹᱢᱤ ᱨᱟᱠᱟᱵ ᱠᱟᱛᱮᱫ ᱜᱮ ᱩᱰᱩᱠ ᱞᱮᱱᱟᱭ ᱮᱴᱟᱜ ᱯᱚᱱᱚᱛ ᱠᱟᱹᱢᱤ ᱴᱟᱠᱟ ᱯᱩᱭᱥᱟᱹ ᱡᱚᱡᱽᱜᱟᱨ ᱞᱟᱹᱜᱤᱫ᱾ ᱫᱟᱨᱟᱭ ᱠᱟᱱ ᱥᱮᱨᱢᱟ ᱦᱚᱯᱚᱱ ᱮᱨᱟ ᱜᱚᱝ ᱮ ᱦᱩᱭᱩᱜᱼᱟ ᱛᱚ, ᱚᱱᱟᱛᱮ᱾ ᱠᱟᱹᱢᱤ ᱠᱟᱹᱢᱤᱛᱮ ᱵᱟᱦᱮᱨ ᱨᱮᱜᱮ ᱢᱤᱫ ᱥᱮᱨᱢᱟᱭ ᱦᱩᱭᱮᱱᱟ᱾ ᱵᱷᱟᱹᱵᱤᱛ ᱠᱮᱫᱟᱭ ᱮᱠᱟᱞᱛᱮ ᱦᱩᱲᱩ ᱵᱤᱞᱤ ᱡᱚᱠᱷᱚᱡ ᱤᱧ ᱥᱮᱱᱚᱜᱼᱟ᱾ ᱚᱱᱟᱛᱮ ᱫᱚᱥᱟᱨ ᱥᱮᱨᱢᱟ ᱪᱟᱥ ᱫᱤᱱ ᱦᱚᱸ ᱵᱟᱭ ᱦᱮᱡ ᱞᱮᱱᱟ᱾ ᱵᱚᱫᱚᱞ ᱛᱮ ᱪᱟᱥ ᱠᱟᱹᱢᱤ ᱞᱟᱹᱜᱤᱫ ᱴᱟᱠᱟᱭ ᱵᱷᱮᱡᱟ ᱠᱮᱫᱟ᱾ ᱯᱷᱳᱱ ᱛᱮᱜᱮ ᱦᱟᱯᱛᱟ ᱯᱤᱪᱷᱩ ᱵᱩᱜᱤ ᱵᱟᱹᱲᱤᱡ ᱫᱚᱭ ᱜᱟᱞᱢᱟᱨᱟᱣᱟ᱾ ᱚᱱᱠᱟ ᱚᱱᱠᱟᱛᱮ ᱵᱟᱦᱮᱨ ᱯᱚᱱᱚᱛ ᱨᱮᱜᱮ ᱢᱤᱫ ᱫᱤᱱ ᱫᱚ ᱯᱷᱩᱨᱜᱟᱹᱞ ᱢᱟᱦᱟ ᱥᱮᱴᱮᱨᱮᱱᱟ᱾ ᱤᱱᱟᱹ ᱦᱤᱞᱳᱜ ᱫᱚ ᱠᱟᱹᱢᱤ ᱦᱚᱸ ᱪᱷᱩᱴᱤ ᱜᱮᱭᱟ᱾ ᱚᱱᱟᱛᱮ ᱜᱟᱛᱮ ᱠᱚ ᱥᱟᱞᱟᱜ ᱟᱨᱟᱜ ᱯᱟᱹᱣᱨᱟᱹ, ᱡᱤᱞ ᱪᱟᱠᱷᱱᱟ ᱠᱚ ᱡᱚᱢ ᱠᱮᱫᱟ᱾ ᱧᱮᱞ ᱮᱫᱟᱭ ᱵᱩᱜᱤᱛᱮ ᱯᱷᱩᱨᱜᱟᱹᱞ ᱢᱟᱦᱟ ᱠᱚ ᱢᱟᱱᱟᱣ ᱮᱫᱟ᱾ ᱥᱮᱛᱟᱜ ᱠᱷᱚᱱᱟᱜ ᱜᱮ ᱢᱟᱭᱤᱠ ᱛᱮᱠᱚ ᱵᱷᱟᱥᱚᱱ ᱮᱫᱟ᱾ ᱥᱴᱮᱡᱽ ᱪᱚᱴ ᱨᱮ ᱚᱱᱚᱬᱦᱮ, ᱜᱤᱫᱽᱨᱟᱹ ᱠᱚᱣᱟᱜ ᱪᱤᱛᱟᱹᱨ ᱵᱮᱱᱟᱣ ᱦᱮᱯᱨᱟᱣ, ᱮᱱᱮᱡ ᱥᱮᱨᱮᱧ, ᱮᱢᱟᱱ ᱮᱢᱟᱱ ᱛᱮᱭᱟᱜ ᱠᱚ ᱦᱩᱭᱩᱜ ᱠᱟᱱᱟ᱾ ᱟᱹᱭᱩᱵ ᱛᱚᱨᱟ ᱠᱷᱚᱱ ᱜᱮ ᱞᱟᱭᱤᱴ ᱦᱚᱸ ᱡᱩᱞᱩᱜ ᱠᱟᱱᱟ᱾ ᱚᱱᱟ ᱠᱚ ᱧᱮᱞᱛᱮ, ᱟᱸᱡᱚᱢ ᱛᱮ ᱵᱟᱫᱚᱞ ᱫᱚ ᱟᱹᱰᱤ ᱡᱳᱨ ᱢᱚᱱᱮ ᱡᱤᱣᱤ ᱨᱮ ᱨᱟᱹᱥᱠᱟᱹᱭ ᱵᱩᱡᱷᱟᱹᱣ ᱠᱮᱫᱟ᱾ ᱚᱲᱟᱜ ᱨᱮᱱᱟᱜ ᱠᱟᱛᱷᱟ ᱫᱤᱥᱟᱹ ᱦᱮᱡ ᱟᱫᱮᱭᱟ, ᱫᱤᱥᱟᱹ ᱦᱮᱡ ᱟᱫᱮᱭᱟ, ᱤᱧ ᱢᱟᱹᱧ ᱨᱟᱹᱥᱠᱟᱹᱭᱮᱫᱟ, ᱛᱚᱵᱮ ᱚᱲᱟᱜ ᱨᱮ ᱤᱧ ᱨᱮᱱ ᱡᱤᱣᱤ ᱡᱩᱨᱤ ᱫᱚ ᱪᱮᱫ ᱮ ᱪᱤᱠᱟᱹᱭᱮᱫᱟ? ᱦᱟᱯᱮ ᱥᱮ ᱠᱟᱹᱴᱤᱡ ᱯᱷᱳᱱ ᱠᱟᱛᱮᱫ ᱤᱧ ᱠᱩᱞᱤ ᱞᱮᱜᱮ᱾ ᱯᱷᱳᱱ ᱨᱤᱝ ᱮᱱᱟ᱾ ᱦᱟᱱᱟ ᱯᱟᱦᱴᱟ ᱨᱮ ᱵᱟᱦᱟᱭ ᱨᱚᱲ ᱠᱮᱫᱟ᱾ ᱵᱟᱫᱚᱞ ᱠᱩᱠᱞᱤᱭ ᱫᱚᱦᱚ ᱠᱮᱫᱟ, "ᱪᱮᱞᱮ ᱜᱚ, ᱡᱩᱨᱤ ᱛᱤᱧ, ᱚᱠᱟ ᱞᱮᱠᱟ ᱢᱮᱱᱟᱢᱟ? ᱟᱨ ᱪᱮᱫ ᱮᱢ ᱪᱤᱠᱟᱹᱭᱮᱫᱟ?" ᱵᱟᱦᱟ, "ᱪᱮᱫ ᱵᱟᱹᱧ ᱪᱤᱠᱟᱹᱭ, ᱱᱚᱜᱼᱚᱭ ᱛᱚ ᱱᱤᱛ ᱜᱮ ᱩᱛᱩ ᱪᱚᱸᱫᱟ ᱠᱟᱛᱮᱫ ᱡᱚᱱᱚᱜ ᱜᱟᱞᱟᱝ ᱤᱧ ᱫᱩᱲᱩᱵ ᱟᱠᱟᱱᱟ᱾" ᱵᱟᱫᱚᱞ, "ᱟᱢ ᱫᱚ ᱢᱚᱱᱮ ᱡᱤᱣᱤ ᱨᱮ ᱱᱟᱥᱮ ᱦᱚᱸ ᱨᱟᱹᱥᱠᱟᱹ ᱫᱚ ᱵᱟᱢ ᱵᱩᱡᱷᱟᱹᱣᱮᱫ ᱛᱮ?" ᱵᱟᱦᱟ, ᱩᱱᱤ ᱵᱩᱞ ᱢᱟᱛᱟᱞᱟᱜ ᱠᱟᱛᱷᱟ ᱫᱚ ᱱᱟᱥᱮ ᱦᱚᱸ ᱵᱟᱭ ᱵᱩᱡᱷᱟᱹᱣ ᱞᱮᱫᱟ᱾ ᱟᱨ ᱵᱟᱝ ᱵᱩᱡᱷᱟᱹᱣ ᱨᱮᱭᱟᱜ ᱜᱮ ᱠᱟᱛᱷᱟ, ᱪᱮᱫᱟᱜ ᱥᱮ ᱵᱟᱦᱟ ᱦᱚᱸ ᱵᱟᱭ ᱵᱟᱲᱟᱭᱟ ᱡᱮ ᱛᱮᱦᱮᱧ ᱫᱚ ᱯᱷᱩᱨᱜᱟᱹᱞ ᱢᱟᱦᱟ ᱠᱟᱱᱟ ᱢᱮᱱᱛᱮ᱾ ᱵᱟᱦᱟ, "ᱪᱮᱫ ᱨᱮᱱᱟᱜ ᱤᱧ ᱨᱟᱹᱥᱠᱟᱹᱜᱼᱟ? ᱦᱮᱸ, ᱪᱮᱫ ᱨᱮᱱᱟᱜ?" ᱵᱟᱫᱚᱞ, "ᱞᱚᱦᱚᱢᱚᱜ ᱠᱟᱱᱟᱢ? ᱫᱤᱥᱚᱢ ᱨᱮᱱ ᱦᱚᱲ ᱛᱤᱦᱤᱧ ᱠᱚ ᱨᱟᱹᱥᱠᱟᱹ ᱡᱚᱝ ᱠᱟᱱᱟ, ᱟᱨ ᱟᱢ ᱫᱚ ᱚᱲᱟᱜ ᱨᱮ ᱫᱩᱲᱩᱵ ᱫᱩᱲᱩᱵ ᱡᱚᱱᱚᱜ ᱮᱢ ᱜᱟᱞᱟᱝ ᱡᱚᱝ ᱠᱟᱱᱟ᱾ ᱛᱤᱦᱤᱧ ᱫᱚ ᱪᱮᱫ ᱢᱟᱦᱟ ᱠᱟᱱᱛᱮ ᱫᱤᱥᱚᱢ ᱦᱚᱲ ᱠᱚ ᱨᱟᱹᱥᱠᱟᱹ ᱡᱚᱝ ᱠᱟᱱᱟ?" ᱱᱚᱣᱟ ᱠᱩᱠᱞᱤ ᱫᱚᱦᱚ ᱢᱟᱲᱟᱝ ᱨᱮᱜᱮ ᱯᱷᱳᱱ ᱨᱮᱱᱟᱜ ᱦᱟᱱᱟ ᱯᱟᱦᱴᱟ ᱠᱷᱚᱱ ᱵᱟᱫᱚᱞ ᱫᱚ ᱯᱷᱳᱱ ᱨᱮᱭᱟᱜ ᱟᱨᱟᱜ ᱵᱳᱛᱟᱢᱮ ᱚᱛᱟ ᱠᱮᱫ ᱛᱟᱭᱟ᱾ ᱟᱨ ᱵᱟᱦᱟᱣᱟᱜ ᱢᱚᱱᱮ ᱨᱮᱫᱚ ᱠᱩᱠᱞᱤ ᱛᱟᱦᱮᱸᱭᱮᱱ ᱜᱮᱭᱟ, ᱛᱤᱦᱤᱧ ᱫᱚ ᱪᱮᱫ ᱢᱟᱦᱟ? ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱵᱟᱵᱞᱩ ᱥᱚᱨᱮᱱ ᱜᱚᱢᱠᱮᱭᱟᱜ ᱚᱞ ᱛᱨᱩᱛᱤ ᱠᱟᱹᱦᱱᱤ ᱵᱟᱫᱚᱞ ᱵᱟᱦᱟ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾